ᱤᱥᱚᱨᱟᱜ ᱜᱮ ᱥᱟᱨᱦᱟᱣ ᱟᱨ ᱢᱟᱱ ᱦᱩᱭᱩᱜ ᱢᱟ, ᱟᱨ ᱥᱟᱱᱟᱢ ᱠᱚ ᱞᱟᱦᱟᱨᱮ ᱟᱵᱚᱨᱮᱱ ᱯᱨᱚᱵᱷᱩ ᱡᱤᱥᱩ ᱢᱟᱹᱥᱤ ᱥᱟᱨᱦᱟᱣ ᱤᱧ ᱮᱢᱟᱭ ᱠᱟᱱᱟ᱾ ᱛᱤᱦᱤᱧ ᱥᱚᱥᱛᱚᱨ ᱠᱟᱛᱷᱟ ᱵᱚᱱ ᱪᱮᱫᱟ᱾ ᱛᱤᱦᱤᱧ ᱤᱧ ᱱᱚᱣᱟ ᱞᱟᱹᱭ ᱥᱟᱱᱟᱭᱮᱫᱤᱧ ᱠᱟᱱᱟ, ᱱᱚᱣᱟ ᱵᱟᱲᱟᱭ ᱦᱚᱪᱚ ᱵᱚᱱ ᱥᱟᱱᱟᱭᱮᱫᱤᱧ ᱠᱟᱱᱟ ᱡᱮ ᱟᱵᱚ ᱢᱟᱱᱣᱟ ᱠᱚᱫᱚ ᱚᱱᱟ ᱵᱟᱦᱟ ᱞᱮᱠᱟ ᱠᱟᱱᱟ ᱵᱚᱱ᱾ ᱟᱵᱚ ᱫᱚ ᱢᱤᱫ ᱜᱷᱟᱹᱲᱤᱡ ᱟᱵᱚ ᱫᱚᱵᱚᱱ ᱥᱟᱲᱚᱜᱼᱟ ᱟᱨ ᱟᱹᱰᱤ ᱩᱥᱟᱹᱨᱟ ᱜᱮ ᱟᱵᱚ ᱫᱚᱵᱚᱱ ᱢᱚᱥᱚᱫᱚᱜᱼᱟ᱾ ᱟᱵᱚ ᱢᱟᱱᱣᱟ ᱠᱚᱫᱚ ᱚᱱᱟ ᱵᱟᱦᱟ ᱞᱮᱠᱟ ᱠᱟᱱᱟ ᱵᱚᱱ᱾ ᱥᱚᱥᱛᱚᱨ ᱨᱮ ᱪᱮᱫ ᱢᱮᱱᱫᱟ? ᱯᱨᱚᱵᱷᱩ ᱡᱤᱥᱩ ᱢᱟᱹᱥᱤ ᱫᱚ ᱟᱵᱚ ᱛᱤᱦᱤᱧ ᱵᱟᱦᱟ ᱥᱚᱸᱜᱮ ᱟᱵᱚᱭ ᱢᱤᱞᱟᱹᱣ ᱠᱟᱜ ᱵᱚᱱᱟ᱾ ᱱᱚᱰᱮ ᱢᱮᱱᱫᱟ, ᱞᱩᱠ ᱯᱩᱛᱷᱤ ᱵᱚᱱ ᱧᱮᱞ ᱞᱮᱠᱷᱟᱱ 27 ᱦᱟᱹᱴᱤᱧ, ᱞᱩᱠ ᱯᱩᱛᱷᱤ ᱵᱚᱱ ᱧᱮᱞ ᱞᱮᱠᱷᱟᱱ 12 ᱦᱟᱹᱴᱤᱧ ᱨᱮᱭᱟᱜ 27 ᱟᱨ 28 ᱨᱮ ᱢᱮᱱᱫᱟ, ᱥᱤ ᱠᱤᱭᱚᱱ ᱵᱟᱦᱟ ᱠᱚ ᱟᱹᱨᱤ ᱵᱟᱸᱫᱤ ᱯᱮ, ᱪᱮᱫ ᱞᱮᱠᱟ ᱦᱟᱨᱟᱜ ᱠᱟᱱᱟ, ᱵᱟᱠᱚ ᱛᱷᱟᱠᱚᱜᱼᱟ ᱟᱨ ᱵᱟᱠᱚ ᱛᱮᱱᱟ᱾ ᱮᱱ ᱨᱮᱦᱚᱸ ᱢᱮᱛᱟ ᱯᱮ ᱠᱟᱱᱟ, ᱟᱭᱟᱜ ᱡᱚᱛᱚ ᱴᱷᱚᱱᱚᱠ ᱨᱮ ᱥᱚᱞᱚᱢᱚᱱ ᱦᱚᱸ ᱱᱚᱝᱠᱟ ᱱᱚᱣᱟ ᱠᱚ ᱠᱷᱚᱱ ᱢᱤᱫ ᱜᱚᱴᱮᱡ ᱞᱮᱠᱟ ᱵᱟᱭ ᱥᱟᱡᱽ ᱞᱮᱱᱟ᱾ ᱟᱫᱚ ᱛᱮᱦᱮᱧ ᱢᱮᱱᱟᱜ ᱟᱨ ᱜᱟᱯᱟ ᱪᱟᱞᱟᱜ ᱨᱮ ᱠᱷᱟᱫᱽᱞᱮ ᱴᱟᱺᱰᱤ ᱨᱮᱭᱟᱜ ᱜᱷᱟᱥ ᱤᱥᱥᱚᱨ ᱫᱚ ᱱᱚᱣᱟ ᱱᱚᱝᱠᱟᱭ ᱥᱟᱡᱟᱣᱮᱫ ᱠᱟᱱᱟ, ᱛᱤᱱᱟᱹᱜ ᱟᱨᱛᱮᱫ ᱜᱮ ᱟᱯᱮ ᱫᱚ ᱮ ᱱᱟᱥᱮ ᱱᱟᱥᱮ ᱯᱟᱹᱛᱭᱟᱹᱣ ᱠᱚ᱾ ᱛᱮᱦᱮᱧ ᱯᱨᱚᱵᱷᱩ ᱡᱤᱥᱩ ᱢᱟᱹᱥᱤ ᱱᱚᱣᱟ ᱥᱚᱥᱛᱚᱨ ᱨᱮ ᱱᱚᱣᱟ ᱜᱮ ᱢᱮᱛᱟ ᱵᱚᱱ ᱠᱟᱱᱟ ᱡᱮ ᱥᱮ ᱴᱟᱺᱰᱤ ᱨᱮᱭᱟᱜ ᱥᱤ ᱠᱤᱭᱚᱱ ᱵᱟᱦᱟ ᱠᱚ, ᱫᱟᱨᱮ ᱱᱟᱹᱲᱤ ᱠᱚ ᱪᱮᱫ ᱞᱮᱠᱟᱭ ᱡᱚᱛᱚᱱᱮᱫ ᱠᱟᱱ, ᱪᱮᱫ ᱞᱮᱠᱟ ᱚᱱᱟᱭ ᱧᱮᱞᱮᱫ ᱠᱟᱱ, ᱪᱮᱫ ᱞᱮᱠᱟ ᱚᱱᱟᱭ ᱢᱚᱡᱽ ᱛᱮ ᱡᱚᱛᱚᱱᱮᱫ ᱠᱟᱱ, ᱪᱮᱫ ᱞᱮᱠᱟ ᱚᱱᱟᱭ ᱦᱟᱨᱟ ᱵᱩᱨᱩᱭᱮᱫ ᱠᱟᱱ, ᱪᱮᱫ ᱞᱮᱠᱟ ᱫᱟᱜ ᱮ ᱡᱟᱹᱲᱤᱭᱮᱫ ᱠᱟᱱ, ᱦᱚᱭ, ᱫᱟᱜ, ᱥᱤᱛᱩᱝ ᱠᱚᱭ ᱡᱟᱹᱲᱤᱭᱮᱫ ᱠᱟᱱ, ᱚᱱᱠᱟ ᱜᱮ ᱟᱵᱚ ᱯᱨᱚᱵᱷᱩ ᱡᱤᱥᱩ ᱢᱟᱹᱥᱤ ᱟᱵᱚ ᱵᱷᱚᱨ ᱮ ᱮᱢᱟ ᱵᱚᱱᱟ, ᱚᱱᱠᱟ ᱜᱮ ᱟᱵᱚ ᱡᱚᱛᱚᱱ ᱵᱚᱱᱟ᱾ ᱟᱵᱚ ᱫᱚ ᱯᱨᱚᱵᱷᱩ ᱡᱤᱥᱩ ᱢᱟᱹᱥᱤ ᱥᱮᱫ ᱠᱷᱚᱱ ᱟᱵᱚ ᱫᱚ ᱟᱹᱰᱤ ᱟᱠᱮᱞ ᱮᱱᱟ, ᱟᱹᱰᱤ ᱫᱟᱭᱟᱣᱟᱱ ᱢᱟᱱᱣᱟ ᱠᱟᱱᱟ ᱵᱚᱱ᱾ ᱮᱱᱛᱮ ᱩᱱᱤ ᱫᱚ ᱟᱭᱟᱜ ᱛᱤ ᱛᱮ ᱥᱤᱨᱡᱟᱹᱣ ᱠᱟᱜ ᱵᱚᱱᱟ᱾ ᱛᱮᱦᱮᱧ ᱫᱩᱞᱟᱹᱲ ᱵᱚᱭᱦᱟ ᱢᱤᱥᱨᱟ ᱠᱚ, ᱟᱸᱡᱚᱢ ᱛᱟᱵᱚᱱ ᱯᱮ, ᱛᱮᱦᱮᱧ ᱟᱵᱚ ᱤᱥᱥᱚᱨ ᱫᱚ ᱟᱵᱚᱭ ᱵᱟᱪᱷᱟᱣ ᱠᱟᱜ ᱵᱚᱱᱟ, ᱟᱵᱚ ᱵᱟᱦᱟ ᱞᱮᱠᱟ ᱡᱩᱲᱟᱹᱣ ᱠᱟᱜ ᱵᱚᱱᱟ᱾ ᱪᱮᱫᱟᱜ ᱮᱱᱛᱮ ᱟᱵᱚ ᱫᱚ ᱟᱹᱰᱤ ᱢᱚᱡᱽ ᱜᱮᱭᱟᱵᱚᱱ, ᱟᱹᱰᱤ ᱪᱮᱨᱦᱟ, ᱟᱹᱰᱤ ᱥᱚᱱᱚᱛ ᱛᱮ ᱟᱵᱚ ᱫᱚ ᱡᱤᱥᱩ ᱢᱟᱹᱥᱤ ᱵᱮᱱᱟᱣ ᱠᱟᱜ ᱵᱚᱱᱟ, ᱟᱹᱰᱤ ᱥᱟᱯᱷᱟ ᱟᱨ ᱟᱹᱰᱤ ᱪᱮᱨᱦᱟ ᱵᱚᱱ ᱧᱮᱞᱚᱜ ᱠᱟᱱᱟ᱾ ᱛᱚ ᱛᱮᱦᱮᱧ ᱢᱟᱱᱣᱟ ᱠᱚ ᱟᱞᱚᱵᱚᱱ ᱦᱩᱫᱤᱥ ᱢᱟ ᱡᱮ ᱤᱧ ᱵᱟᱹᱧ ᱢᱚᱡᱟ ᱢᱮᱱᱛᱮ, ᱤᱧ ᱪᱮᱨᱦᱟ ᱵᱟᱹᱧ ᱧᱮᱞᱚᱜ ᱠᱟᱱᱟ ᱢᱮᱱᱛᱮ᱾ ᱮᱱᱛᱮ ᱡᱤᱥᱩ ᱢᱟᱹᱥᱤ ᱫᱚ ᱟᱢ ᱵᱟᱦᱟ ᱥᱚᱸᱜᱮ ᱡᱩᱲᱟᱹᱣ ᱠᱟᱜ ᱢᱮᱭᱟ᱾ ᱮᱱᱛᱮ ᱱᱚᱣᱟ ᱜᱮ ᱩᱱᱤ ᱟᱢᱮ ᱢᱮᱛᱟᱢ ᱠᱟᱱᱟ ᱡᱮ ᱟᱢ ᱫᱚ ᱟᱹᱰᱤ ᱪᱮᱨᱦᱟᱢ ᱵᱮᱱᱟᱣ ᱦᱚᱪᱚ ᱠᱟᱱᱟ, ᱟᱹᱰᱤ ᱢᱚᱡᱽ ᱮᱢ ᱵᱮᱱᱟᱣ ᱦᱚᱪᱚ ᱠᱟᱱᱟ᱾ ᱛᱚ ᱛᱮᱦᱮᱧ ᱱᱚᱣᱟ ᱜᱤᱧ ᱢᱮᱱᱟ ᱵᱚᱭᱦᱟ ᱢᱤᱥᱨᱟ ᱠᱚ, ᱡᱮ ᱤᱥᱚᱨᱟᱜ ᱠᱟᱛᱷᱟ ᱫᱚ ᱛᱤᱥ ᱦᱚᱸ ᱵᱟᱝ ᱢᱟᱨᱟᱜᱼᱟ᱾ ᱡᱮᱥᱟᱭᱟ ᱯᱩᱛᱷᱤ ᱵᱚᱱ ᱧᱮᱞ ᱞᱮᱠᱷᱟᱱ ᱚᱸᱰᱮ ᱟᱹᱰᱤ ᱢᱚᱡᱽ ᱠᱟᱛᱷᱟᱭ ᱢᱮᱱᱫᱟ ᱡᱮ ᱤᱥᱚᱨᱟᱜ ᱠᱟᱛᱷᱟ ᱫᱚ ᱛᱤᱥ ᱦᱚᱸ ᱵᱟᱝ ᱢᱟᱨᱟᱜᱼᱟ᱾ ᱤᱥᱚᱨᱟᱜ ᱠᱟᱛᱷᱟ ᱫᱚ ᱵᱟᱝ ᱢᱟᱨᱟᱜ, ᱛᱤᱥ ᱦᱚᱸ ᱵᱟᱝ ᱢᱟᱨᱟᱜᱼᱟ᱾ ᱱᱚᱰᱮ ᱢᱮᱱᱫᱟ, ᱡᱮᱥᱟᱭᱟ ᱯᱩᱛᱷᱤ 40 ᱦᱟᱹᱴᱤᱧ ᱨᱮᱭᱟᱜ 8 ᱨᱮ ᱢᱮᱱᱫᱟ, ᱜᱷᱟᱥ ᱫᱚ ᱨᱚᱦᱚᱲᱚᱜ ᱠᱟᱱᱟ, ᱵᱟᱦᱟ ᱫᱚ ᱛᱚᱞᱢᱚᱡᱚᱜ ᱠᱟᱱᱟ, ᱢᱮᱱᱠᱷᱟᱱ ᱟᱵᱚᱨᱮᱱ ᱤᱥᱚᱨᱟᱜ ᱠᱟᱛᱷᱟ ᱡᱟᱭᱡᱩᱜᱽ ᱟᱨ ᱡᱟᱭᱡᱩᱜᱽ ᱫᱷᱟᱹᱵᱤᱡ ᱛᱟᱦᱮᱱᱟ᱾ ᱛᱮᱦᱮᱧ ᱤᱥᱚᱨᱟᱜ ᱠᱟᱛᱷᱟ ᱚᱠᱟᱴᱟᱜ ᱵᱤᱥᱣᱟᱥ ᱦᱩᱭᱩᱜ ᱛᱟᱵᱚᱱᱟ, ᱤᱥᱚᱨᱟᱜ ᱠᱟᱛᱷᱟ ᱯᱟᱹᱛᱭᱟᱹᱣ ᱦᱩᱭᱩᱜ ᱛᱟᱵᱚᱱᱟ᱾ ᱡᱤᱥᱩ ᱢᱟᱹᱥᱤ ᱟᱵᱚ ᱢᱮᱱ ᱠᱟᱜ ᱵᱚᱱᱟ, ᱟᱵᱚ ᱵᱟᱦᱟ ᱞᱮᱠᱟ ᱡᱤᱨᱟᱹᱣ ᱠᱟᱜ ᱵᱚᱱᱟ᱾ ᱮᱱᱛᱮ ᱟᱵᱚ ᱫᱚ ᱵᱟᱦᱟ ᱞᱮᱠᱟ ᱟᱵᱚ ᱫᱚ ᱟᱹᱰᱤ ᱢᱚᱡᱽ ᱵᱚᱱ ᱧᱮᱞᱚᱜᱼᱟ᱾ ᱵᱟᱦᱟ ᱞᱮᱠᱟ ᱟᱵᱚ ᱫᱚ ᱨᱟᱹᱥᱠᱟᱹ ᱠᱷᱩᱥᱤ ᱵᱚᱱ ᱛᱟᱦᱮᱱ ᱠᱟᱱᱟ᱾ ᱵᱟᱦᱟ ᱞᱮᱠᱟ ᱵᱚᱱ ᱥᱟᱲᱚᱜ ᱢᱟ᱾ ᱵᱟᱦᱟ ᱞᱮᱠᱟ ᱡᱮᱢᱚᱱ ᱪᱮᱫ ᱞᱮᱠᱟ ᱵᱟᱦᱟ ᱪᱮᱫ ᱞᱮᱠᱟ ᱚᱱᱟ ᱥᱚ ᱢᱚᱡᱽ ᱥᱚ ᱠᱚ ᱮᱢᱮᱫ ᱠᱟᱱ, ᱟᱵᱚ ᱡᱮᱢᱚᱱ ᱤᱥᱚᱨᱟᱜ ᱫᱟᱭᱟ, ᱤᱥᱚᱨᱟᱜ ᱫᱩᱞᱟᱹᱲ, ᱤᱥᱚᱨᱟᱜ ᱡᱟᱭᱡᱩᱜᱽ ᱴᱷᱚᱱᱚᱠ ᱴᱷᱟᱹᱭ, ᱚᱱᱟ ᱨᱮᱭᱟᱜ ᱡᱮᱢᱚᱱ ᱥᱚ, ᱚᱱᱟ ᱨᱮᱭᱟᱜ ᱥᱚ ᱠᱚ ᱡᱮᱢᱚᱱ ᱦᱚᱲ ᱠᱚᱵᱚᱱ ᱮᱢᱟ ᱠᱚ, ᱡᱮᱢᱚᱱ ᱯᱨᱚᱵᱷᱩ ᱡᱤᱥᱩ ᱢᱟᱹᱥᱤ ᱠᱩᱥᱤ, ᱚᱠᱚᱭ ᱟᱵᱚᱭ ᱵᱮᱱᱟᱣ ᱠᱟᱜ ᱵᱚᱱ, ᱩᱱᱤ ᱡᱮᱢᱚᱱ ᱟᱵᱚ ᱠᱩᱥᱤ ᱟᱨ ᱵᱟᱹᱲᱛᱤ ᱠᱟᱛᱮ ᱟᱵᱚ ᱡᱮᱢᱚᱱ ᱦᱟᱨᱟ ᱵᱚᱱ, ᱵᱟᱹᱲᱛᱤ ᱠᱟᱛᱮ ᱟᱵᱚ ᱡᱚᱛᱚᱱ ᱵᱚᱱ, ᱚᱱᱠᱟᱛᱮ ᱟᱵᱚ ᱥᱮᱨᱢᱟ ᱨᱟᱡᱽ ᱵᱚᱱ ᱥᱮᱴᱮᱨ᱾ ᱛᱚ ᱱᱚᱣᱟ ᱜᱮ ᱵᱚᱭᱦᱟᱧ ᱢᱮᱱᱟ ᱢᱩᱪᱟᱹᱫ ᱨᱮ, ᱛᱟᱨᱯᱚᱨ ᱵᱚᱱ ᱵᱩᱡᱷᱟᱹᱣ ᱢᱟ ᱤᱥᱚᱨ ᱟᱵᱚ ᱵᱟᱦᱟ ᱞᱮᱠᱟ ᱡᱩᱨᱤ ᱟᱠᱟᱫ ᱵᱚᱱᱟ, ᱡᱮᱢᱚᱱ ᱵᱚᱱ ᱵᱩᱡᱷᱟᱹᱣ ᱡᱮ ᱟᱵᱚ ᱫᱚ ᱤᱥᱚᱨ ᱨᱮ ᱟᱹᱰᱤ ᱟᱹᱰᱤ ᱵᱷᱟᱜᱟᱱ ᱜᱮᱭᱟᱵᱚᱱ, ᱤᱥᱚᱨ ᱨᱮᱫᱚ ᱟᱹᱰᱤ ᱥᱯᱮᱥᱟᱞ ᱜᱮᱭᱟᱵᱚᱱ, ᱛᱚ ᱩᱱᱤ ᱫᱚ ᱟᱭᱟᱜ ᱛᱤ ᱛᱮ ᱵᱮᱱᱟᱣ ᱟᱠᱟᱫ ᱵᱚᱱᱟ᱾ ᱛᱚ ᱤᱥᱚᱨ ᱟᱵᱚ ᱥᱟᱱᱟᱢ ᱠᱚ ᱜᱚᱲᱚ ᱟᱨ ᱵᱷᱚᱨ ᱵᱚᱱ ᱢᱟ᱾ ᱟᱢᱮᱱ᱾